ᱟᱥᱟᱢ ᱵᱩᱞᱮᱴᱤᱱ 24 ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱥᱟᱱᱛᱟᱞ ᱠᱚᱞᱚᱱᱤ ᱨᱮ ᱠᱨᱤᱥᱢᱟᱥ ᱠᱮᱱᱴᱟᱴᱟ᱾ ᱥᱟᱱᱛᱟᱞ ᱠᱚᱞᱚᱱᱤ ᱨᱤᱵᱷᱟᱭᱵᱟᱞ ᱠᱚᱢᱤᱴᱤ ᱫᱚ ᱡᱟᱠᱩᱵᱯᱩᱨ ᱠᱷᱮᱞᱜᱟᱲᱤ ᱨᱮ ᱢᱤᱫᱴᱮᱡ ᱡᱤᱣᱤᱫ ᱠᱨᱤᱥᱢᱟᱥ ᱠᱮᱱᱴᱟᱴᱟ ᱞᱮᱠᱟ ᱛᱮᱠᱚ ᱟᱹᱭᱩᱨ ᱠᱮᱫᱟ᱾ ᱜᱷᱟᱨᱚᱸᱡᱽ ᱨᱮᱱ ᱠᱚ ᱡᱩᱣᱟᱹᱱ ᱠᱚ ᱟᱨ ᱢᱩᱨᱩᱵᱤ ᱦᱚᱲ ᱠᱚ ᱫᱚ ᱨᱟᱹᱥᱠᱟᱹ ᱨᱮᱭᱟᱜ ᱢᱟᱱᱥᱩᱵᱟ ᱛᱮᱠᱚ ᱦᱮᱡ ᱮᱱᱟ᱾ ᱟᱛᱢᱤᱠ ᱡᱤᱭᱚᱱ ᱨᱮ ᱟᱹᱰᱤ ᱡᱟᱹᱨᱩᱲᱟᱱ ᱠᱳᱨ ᱥᱮᱨᱮᱧ, ᱫᱷᱚᱨᱚᱢ ᱯᱩᱛᱷᱤ ᱯᱟᱲᱦᱟᱣ ᱟᱨ ᱟᱹᱨᱤᱪᱟᱹᱞᱤ ᱨᱮᱭᱟᱜ ᱟᱹᱰᱤ ᱡᱟᱹᱨᱩᱲᱟᱱ ᱠᱟᱹᱢᱤ ᱠᱚ ᱦᱚᱛᱮᱛᱮ ᱯᱮᱨᱮᱡ ᱦᱩᱭ ᱞᱮᱱᱟ, ᱚᱠᱟ ᱫᱚ ᱠᱨᱤᱥᱢᱟᱥ ᱨᱮᱭᱟᱜ ᱥᱚᱢᱵᱟᱫ ᱟᱨ ᱥᱟᱱᱛᱟᱞ ᱥᱚᱢᱟᱡᱽ ᱨᱮᱭᱟᱜ ᱟᱹᱰᱤ ᱫᱟᱢᱟᱱ ᱟᱹᱨᱤᱪᱟᱹᱞᱤ ᱵᱟᱱᱟᱨ ᱜᱮ ᱥᱚᱫᱚᱨ ᱮᱱᱟ᱾ ᱛᱤᱦᱤᱧ ᱱᱚᱣᱟ ᱚᱠᱟᱴᱟᱜ ᱠᱮᱱᱴᱟᱴᱟ ᱯᱨᱳᱜᱨᱟᱢ ᱥᱟᱱᱛᱟᱞ ᱠᱚᱞᱚᱱᱤ ᱨᱤᱵᱷᱟᱭᱵᱟᱞ ᱠᱚᱢᱤᱴᱤ ᱥᱮᱫ ᱛᱮ ᱚᱠᱟ ᱦᱩᱭᱩᱜ ᱠᱟᱱ, ᱚᱠᱟᱴᱟᱜ ᱫᱚ ᱡᱤᱥᱩ ᱢᱟᱹᱥᱤᱭᱟᱜ ᱡᱟᱱᱟᱢ ᱯᱚᱨᱚᱵᱽ ᱵᱚᱱ ᱢᱮᱱ ᱠᱮᱭᱟ, ᱥᱮ ᱢᱤᱫᱴᱮᱱ ᱯᱚᱨᱚᱵᱽ ᱫᱤᱱ 25 ᱰᱤᱥᱮᱢᱵᱚᱨ, ᱟᱨ ᱡᱤᱥᱩ ᱢᱟᱹᱥᱤᱭᱟᱜ ᱚᱠᱟᱴᱟᱜ ᱱᱤᱛᱤ ᱟᱫᱚᱨᱥᱚ ᱪᱚᱨᱤᱛᱨᱚ ᱠᱟᱱ, ᱡᱮᱢᱚᱱ ᱱᱚᱣᱟ ᱠᱚ ᱧᱮᱞ ᱥᱮᱫ ᱛᱮ ᱛᱤᱱᱟᱹᱜ ᱱᱚᱰᱮ ᱠᱚ ᱡᱟᱨᱣᱟ ᱟᱠᱟᱱ, ᱡᱮᱢᱚᱱ ᱢᱤᱫᱴᱮᱡ ᱟᱠᱚᱣᱟᱜ ᱯᱚᱨᱤᱵᱚᱨᱛᱚᱱ ᱠᱚ ᱟᱹᱜᱩᱭ, ᱟᱨ ᱚᱱᱟ ᱠᱚ ᱩᱫᱽᱫᱮᱥᱥᱚ ᱞᱮᱠᱮ ᱠᱟᱛᱮ ᱛᱮᱦᱮᱧ ᱥᱟᱱᱛᱟᱞ ᱠᱚᱞᱚᱱᱤ ᱨᱤᱵᱷᱟᱭᱵᱟᱞ ᱠᱚᱢᱤᱴᱤ ᱨᱮᱱ ᱠᱚ ᱡᱚᱛᱚ ᱟᱹᱭᱩᱨ ᱠᱚ ᱛᱤᱱᱟᱹᱜ ᱢᱮᱱᱟᱜ ᱠᱚ ᱱᱚᱰᱮ, ᱡᱚᱛᱚ ᱠᱚ ᱦᱩᱫᱤᱥ ᱠᱟᱛᱮ, ᱟᱨ ᱛᱮᱦᱮᱧ 3 ᱱᱚᱝ ᱥᱨᱤᱨᱟᱢᱯᱩᱨ ᱥᱚᱢᱚᱥᱴᱤ ᱨᱮ MCLA ᱟᱹᱰᱤ ᱢᱟᱱᱚᱛᱟᱱ ᱩᱭᱤᱞᱥᱚᱱ ᱦᱟᱸᱥᱫᱟ ᱢᱚᱦᱟᱥᱚᱭ, ᱩᱱᱤ ᱨᱮᱱ ᱫᱷᱚᱨᱚᱢ ᱡᱩᱨᱤ ᱰᱚᱠᱴᱚᱨ ᱨᱮᱡᱤᱱᱟ, ᱩᱱᱠᱤᱱᱟᱜ ᱜᱚᱲᱚ ᱥᱚᱯᱚᱦᱚᱫ ᱛᱮ ᱛᱮᱦᱮᱧ ᱨᱤᱵᱷᱟᱭᱵᱟᱞ ᱠᱚᱢᱤᱴᱤ ᱨᱮᱭᱟᱜ ᱟᱹᱭᱩᱨ ᱨᱮ ᱛᱮᱦᱮᱧ ᱱᱚᱣᱟ ᱢᱤᱫᱴᱮᱱ ᱯᱨᱳᱜᱨᱟᱢ ᱵᱟᱹᱲᱛᱤ ᱟᱠᱟᱱᱟ᱾ ᱟᱨ ᱱᱚᱣᱟ ᱯᱨᱳᱜᱨᱟᱢ ᱫᱚ ᱱᱚᱣᱟ ᱞᱟᱹᱜᱤᱫ ᱜᱮ ᱦᱩᱭᱩᱜ ᱠᱟᱱᱟ, ᱡᱮᱢᱚᱱ ᱫᱟᱨᱟᱭ ᱠᱟᱱ ᱚᱠᱟᱴᱟᱜ ᱫᱚ 25 ᱰᱤᱥᱮᱢᱵᱚᱨ ᱠᱷᱚᱱ 31 ᱡᱟᱱᱩᱣᱟᱨᱤ ᱫᱷᱟᱹᱵᱤᱡ ᱚᱠᱟᱴᱟᱜ ᱫᱚ ᱠᱷᱨᱤᱥᱴᱟᱱ ᱠᱚᱣᱟᱜ ᱯᱚᱨᱚᱵᱽ ᱢᱮᱱᱟᱜ, ᱡᱮᱢᱚᱱ ᱠᱷᱨᱤᱥᱴᱟᱱ ᱞᱮᱠᱟ ᱛᱮᱠᱚ ᱯᱚᱨᱚᱵᱚᱜ᱾ ᱟᱨ ᱱᱚᱣᱟ ᱜᱮ ᱟᱞᱮ ᱢᱮᱥᱮᱡᱽ ᱮᱢᱚᱜ ᱥᱟᱱᱟᱭᱮᱫ ᱞᱮ ᱠᱟᱱᱟ, ᱡᱮᱢᱚᱱ ᱚᱱᱟ ᱯᱚᱨᱚᱵᱽ ᱵᱷᱤᱛᱨᱤ ᱨᱮ ᱡᱟᱦᱟᱸ ᱞᱮᱠᱟᱱᱟᱜ ᱚᱱᱠᱟᱱᱟᱜ ᱥᱚᱢᱚᱥᱥᱟ ᱠᱚ ᱟᱞᱚ ᱦᱩᱭ ᱫᱟᱲᱮᱭᱟᱜ, ᱡᱮᱢᱚᱱ ᱡᱚᱛᱚ ᱠᱚ ᱴᱷᱮᱱ ᱱᱚᱣᱟ ᱢᱮᱥᱮᱡᱽ ᱞᱮ ᱮᱢᱚᱜ ᱠᱟᱱᱟ, ᱡᱮᱢᱚᱱ ᱢᱚᱡᱽ ᱛᱮ ᱥᱚᱪᱮᱛᱚᱱ, ᱚᱠᱟᱴᱟᱜ ᱡᱤᱥᱩ ᱢᱟᱹᱥᱤᱭᱟᱜ ᱟᱫᱚᱨᱥᱚ ᱠᱟᱱ, ᱱᱤᱛᱤ ᱠᱟᱱ, ᱡᱮᱢᱚᱱ ᱚᱱᱟ ᱞᱮᱠᱟ ᱠᱚ ᱪᱟᱞᱟᱜ, ᱚᱱᱟ ᱞᱟᱹᱜᱤᱫ ᱱᱮᱦᱚᱨ ᱞᱮ ᱫᱚᱦᱚᱭᱮᱫ ᱠᱟᱱᱟ᱾ ᱡᱮᱢᱚᱱ ᱵᱟᱹᱲᱤᱡᱟᱜ ᱟᱞᱚ ᱦᱩᱭᱩᱜ ᱟᱨ ᱡᱮᱢᱚᱱ ᱡᱤᱥᱩ ᱢᱟᱹᱥᱤᱭᱟᱜ ᱚᱠᱟᱴᱟᱜ ᱧᱩᱛᱩᱢ ᱡᱮᱢᱚᱱ ᱟᱞᱚ ᱵᱚᱫᱱᱟᱢᱚᱜ᱾ ᱪᱮᱫᱟᱜ ᱡᱮ ᱡᱤᱥᱩ ᱢᱟᱹᱥᱤ ᱫᱚ ᱡᱚᱛᱚ ᱠᱚᱭ ᱫᱩᱞᱟᱹᱲᱮᱫ ᱠᱚ ᱠᱟᱱᱟᱭ, ᱟᱨ ᱚᱱᱟ ᱫᱩᱞᱟᱹᱲ ᱡᱮᱢᱚᱱ ᱡᱚᱛᱚ ᱠᱚᱨᱮ ᱛᱟᱦᱮᱱ᱾ ᱱᱤᱛᱚᱜ ᱧᱮᱞ ᱟᱹᱜᱩ ᱠᱟᱱᱟ ᱡᱮ ᱱᱚᱣᱟ ᱠᱚ ᱫᱤᱱ ᱨᱮ ᱟᱹᱰᱤ ᱫᱤᱱ ᱧᱮᱞ ᱟᱹᱜᱩ ᱠᱟᱱᱟ ᱡᱮ ᱱᱚᱣᱟ ᱯᱚᱨᱚᱵᱽ ᱚᱠᱛᱮ ᱨᱮ ᱟᱭᱢᱟ ᱡᱟᱭᱜᱟ ᱨᱮ ᱡᱷᱚᱜᱽᱲᱟ ᱡᱷᱟᱹᱴᱤ ᱠᱚ ᱛᱟᱦᱮᱱᱟ᱾ ᱟᱫᱚ ᱚᱱᱟ ᱟᱞᱮ ᱡᱚᱛᱚ ᱛᱮᱦᱮᱧ ᱨᱤᱵᱷᱟᱭᱵᱮᱞ ᱠᱚᱢᱤᱴᱤ ᱨᱮᱱ ᱟᱹᱭᱩᱨ ᱠᱚ, ᱤᱧ ᱥᱮᱠᱨᱮᱴᱟᱨᱤ ᱞᱮᱠᱟᱛᱮ ᱱᱚᱣᱟ ᱜᱮ ᱱᱮᱦᱚᱨᱤᱧ ᱫᱚᱦᱚᱭᱮᱫ ᱠᱟᱱᱟ ᱢᱤᱢᱤᱫ ᱠᱷᱨᱤᱥᱴᱟᱱ ᱠᱚ ᱴᱷᱮᱱ, ᱡᱮᱢᱚᱱ ᱚᱠᱟ ᱛᱮᱦᱮᱧ ᱵᱚᱱ ᱧᱮᱞᱮᱫ ᱠᱟᱱ ᱱᱚᱣᱟ ᱯᱨᱳᱜᱨᱟᱢ, ᱡᱤᱥᱩ ᱢᱟᱹᱥᱤ ᱪᱮᱫ ᱞᱮᱠᱟᱭ ᱡᱟᱱᱟᱢᱚᱜ ᱠᱟᱱᱟ, ᱪᱮᱫ ᱪᱮᱠᱟᱭᱮᱫ ᱠᱟᱱᱟ, ᱪᱮᱫ ᱞᱮᱠᱟᱭ ᱠᱟᱹᱢᱤ ᱠᱟᱱᱟ, ᱟᱨ ᱱᱚᱣᱟ ᱠᱚ ᱡᱮᱢᱚᱱ ᱵᱚᱱ ᱚᱱᱩᱠᱚᱨᱚᱱ ᱥᱟᱱᱟᱢ ᱠᱚ, ᱟᱨ ᱚᱱᱟ ᱞᱟᱹᱜᱤᱫ ᱱᱮᱦᱚᱨᱤᱧ ᱫᱚᱦᱚᱭᱮᱫ ᱠᱟᱱᱟ᱾ ᱟᱨ ᱟᱞᱮ ᱨᱤᱵᱷᱟᱭᱵᱮᱞ ᱠᱚᱢᱤᱴᱤ ᱴᱷᱮᱱ ᱠᱷᱚᱱ ᱟᱯᱮ ᱱᱚᱰᱮ ᱛᱤᱱᱟᱹᱜ ᱯᱮ ᱡᱟᱨᱣᱟ ᱟᱠᱟᱱᱟ ᱟᱨ ᱛᱤᱱᱟᱹᱜ ᱱᱚᱣᱟ ᱢᱮᱥᱮᱡᱽ ᱪᱟᱞᱟᱜ ᱩᱱᱠᱩ ᱴᱷᱮᱱ, ᱱᱚᱣᱟ ᱜᱮ ᱱᱮᱦᱚᱨ ᱛᱟᱦᱮᱱ ᱠᱟᱱᱟ, ᱡᱮᱢᱚᱱ ᱱᱚᱣᱟ ᱧᱮᱞ ᱠᱟᱛᱮ, ᱡᱮᱢᱚᱱ ᱱᱚᱣᱟ ᱵᱤᱥᱮᱥ ᱠᱟᱭᱛᱮ ᱛᱤᱱᱟᱹᱜ ᱵᱚᱱ ᱱᱚᱰᱮ ᱠᱚᱞᱚᱱᱤ ᱥᱮ ᱤᱧ ᱢᱮᱱᱟ ᱜᱚᱴᱟ ᱟᱥᱟᱢ ᱨᱮᱱ ᱜᱮ ᱥᱮ ᱜᱚᱴᱟ ᱵᱷᱟᱨᱚᱛ ᱵᱚᱨᱥᱚ ᱨᱮᱱ ᱜᱮ ᱛᱤᱱᱟᱹᱜ ᱦᱚᱲ ᱴᱷᱮᱱ ᱢᱮᱥᱮᱡᱽ ᱪᱟᱞᱟᱜ ᱠᱟᱱ, ᱡᱮᱢᱚᱱ ᱡᱚᱛᱚ ᱠᱚ ᱱᱚᱣᱟ ᱯᱨᱳᱜᱨᱟᱢ ᱥᱮᱫ ᱛᱮ ᱡᱮᱢᱚᱱ ᱫᱟᱨᱟᱭ ᱠᱟᱱ 25 ᱠᱷᱚᱱ 31 ᱡᱟᱱᱩᱣᱟᱨᱤ, 1 ᱡᱟᱱᱩᱣᱟᱨᱤ ᱦᱩᱭᱩᱜ ᱞᱟᱹᱜᱤᱫᱚᱜ ᱠᱟᱱ ᱟᱵᱚ ᱛᱟᱞᱟᱨᱮ ᱯᱮᱲᱟ ᱱᱮᱣᱛᱟ ᱵᱮᱵᱚᱦᱟᱨ ᱠᱚ ᱡᱮᱢᱚᱱ ᱢᱚᱡᱽ ᱠᱷᱨᱤᱥᱴᱟᱱᱤᱴᱤ ᱞᱮᱠᱟᱛᱮ ᱦᱩᱭᱩᱜ, ᱱᱚᱣᱟ ᱜᱮ ᱟᱥᱤᱧ ᱫᱚᱦᱚᱭᱮᱫ ᱠᱟᱱᱟ᱾ ᱟᱨ ᱟᱥᱤᱧ ᱫᱚᱦᱚᱭᱮᱫ ᱠᱟᱱᱟ ᱡᱟᱹᱨᱩᱲ ᱜᱮ ᱱᱚᱣᱟ ᱥᱮᱫ ᱛᱮ ᱡᱚᱛᱚ ᱠᱚ ᱴᱷᱮᱱ ᱵᱷᱟᱜᱮ ᱟᱨ ᱢᱚᱡᱽ ᱦᱩᱭᱩᱜᱼᱟ᱾ ᱟᱨ ᱚᱠᱟᱴᱟᱜ ᱢᱤᱫ ᱦᱟᱯᱛᱟ ᱫᱷᱟᱹᱵᱤᱡ ᱟᱵᱚᱣᱟᱜ ᱯᱨᱳᱜᱨᱟᱢ ᱥᱮ ᱯᱚᱨᱚᱵᱽ ᱢᱮᱱᱟᱜ ᱛᱟᱵᱚᱱ, ᱱᱚᱣᱟ ᱡᱮᱢᱚᱱ ᱢᱚᱡᱽ ᱛᱮ ᱦᱩᱭᱩᱜ, ᱱᱚᱣᱟ ᱞᱟᱹᱜᱤᱫ ᱱᱮᱦᱚᱨᱤᱧ ᱫᱚᱦᱚᱭᱮᱫ ᱠᱟᱱᱟ ᱟᱵᱚᱨᱮᱱ ᱵᱟᱵᱟᱧᱪᱮ ᱯᱨᱚᱵᱷᱩ ᱡᱤᱥᱩ ᱢᱟᱹᱥᱤ ᱴᱷᱮᱱ᱾ ᱟᱨ ᱡᱚᱛᱚ ᱠᱚ ᱡᱮᱢᱚᱱ ᱱᱚᱣᱟ ᱠᱚᱭᱡᱚᱝ ᱥᱮᱞᱮᱫ ᱵᱚᱱ ᱫᱤᱥᱟᱹᱭ, ᱟᱨ ᱱᱚᱝᱠᱟ ᱡᱮᱢᱚᱱ ᱟᱵᱚᱣᱟᱜ ᱡᱤᱭᱚᱱ ᱠᱚᱵᱚᱱ ᱵᱚᱫᱚᱞᱚᱜ᱾ ᱮᱱᱛᱮ ᱡᱤᱥᱩ ᱢᱟᱹᱥᱤ ᱫᱚ ᱦᱤᱝᱥᱟᱹ ᱵᱤᱨᱳᱫᱷ, ᱞᱟᱹᱲᱦᱟᱹᱭ, ᱛᱟᱯᱟᱢ, ᱜᱚᱡ ᱜᱚᱯᱚᱡ ᱵᱟᱭ ᱠᱩᱥᱤᱜ ᱠᱟᱱᱟ᱾ ᱟᱨ ᱚᱱᱟ ᱠᱚ ᱞᱮᱠᱮ ᱠᱟᱛᱮ ᱜᱮ ᱛᱮᱦᱮᱧ ᱟᱞᱮ ᱨᱤᱵᱷᱟᱭᱵᱮᱞ ᱠᱚᱢᱤᱴᱤ ᱡᱮ ᱡᱮᱢᱚᱱ ᱠᱚ ᱯᱚᱨᱤᱵᱚᱨᱛᱚᱱᱚᱜ, ᱱᱚᱣᱟ ᱩᱫᱽᱫᱮᱥᱥᱚ ᱠᱟᱛᱮ ᱜᱮ ᱱᱚᱣᱟ ᱯᱨᱳᱜᱨᱟᱢ ᱫᱚᱞᱮ ᱦᱩᱭ ᱦᱚᱪᱚᱭᱮᱫ ᱠᱟᱱᱟ᱾ ᱟᱨ ᱱᱚᱣᱟ ᱠᱟᱱᱴᱟᱴᱟ ᱯᱨᱳᱜᱨᱟᱢ ᱫᱚ ᱜᱟᱣᱦᱟᱴᱤ ᱠᱟᱱᱟ ᱠᱚ, ᱜᱟᱣᱦᱟᱴᱤ ᱠᱷᱚᱱ ᱠᱚ ᱦᱮᱡ ᱟᱠᱟᱱᱟ᱾ ᱟᱨ ᱱᱩᱠᱩ ᱫᱚ ᱴᱩᱨᱮᱫ ᱠᱟᱱᱟ ᱠᱚ ᱢᱤᱢᱤᱫ ᱡᱟᱭᱜᱟ ᱨᱮ, ᱡᱮᱢᱚᱱ ᱦᱚᱲ ᱠᱚ ᱯᱚᱨᱤᱵᱚᱨᱛᱚᱱᱚᱜ ᱟᱨ ᱡᱮᱢᱚᱱ ᱫᱤᱥᱚᱢ ᱨᱮ ᱥᱟᱱᱛᱤ ᱦᱩᱭ ᱫᱟᱲᱮᱭᱟᱜ ᱟᱨ ᱵᱚᱭᱦᱟ ᱵᱚᱭᱦᱟ ᱛᱟᱞᱟ ᱫᱩᱞᱟᱹᱲ ᱦᱩᱭ ᱫᱟᱲᱮᱭᱟᱜ, ᱱᱚᱣᱟ ᱥᱮᱫ ᱛᱮ, ᱱᱚᱣᱟ ᱞᱟᱹᱜᱤᱫ ᱛᱮᱠᱚ ᱦᱮᱡ ᱟᱠᱟᱱᱟ᱾